ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱵᱟᱹᱯᱩᱲᱤᱡ ᱠᱤᱱ᱾ ᱢᱟ ᱛᱚᱵᱮ ᱢᱤᱫ ᱢᱚᱱᱮᱛᱮ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱜᱟᱵᱮ ᱛᱮᱫ ᱪᱮᱫ ᱦᱚᱸ ᱵᱟᱵᱚᱱ ᱵᱩᱡᱷᱟᱹᱣ ᱧᱟᱢ ᱫᱟᱲᱮᱭᱟᱜᱼᱟ᱾ ᱟᱨ ᱠᱟᱹᱦᱱᱤ ᱡᱩᱫᱤ ᱵᱚᱱ ᱠᱩᱥᱤᱭᱟᱜ ᱠᱷᱟᱱ ᱢᱤᱫᱴᱮᱱ ᱞᱟᱭᱤᱠ ᱮᱢ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱠᱟᱹᱦᱱᱤ ᱵᱚᱱ ᱟᱸᱡᱚᱢ ᱞᱮᱜᱮ᱾ ᱡᱷᱮᱸᱴ ᱵᱚᱸᱜᱟ ᱟᱹᱰᱤ ᱟᱸᱴ ᱥᱤᱛᱩᱝ, ᱡᱷᱟᱞᱞᱟ ᱡᱷᱟᱹᱞᱞᱤ ᱥᱤᱛᱩᱝ, ᱚᱲᱟᱜ ᱠᱷᱚᱱ ᱢᱟᱱᱟᱣ ᱢᱟᱱᱟᱭᱮᱫ ᱠᱚ ᱞᱮᱠᱟ ᱥᱤᱲᱤᱡ ᱥᱩᱭᱩᱫ ᱦᱚᱭ ᱦᱚᱸ ᱵᱟᱭ ᱦᱚᱭ ᱮᱫᱟ᱾ ᱛᱤᱠᱤᱱᱚᱜ ᱫᱮᱞᱟ ᱫᱮᱞᱤ ᱛᱮᱜᱮ ᱦᱚᱲ ᱥᱩᱱᱢᱟᱱ ᱠᱚ ᱜᱤᱛᱤᱡ ᱵᱟᱲᱟᱭᱮᱱᱟ᱾ ᱢᱮᱱᱠᱷᱟᱱ ᱱᱚᱝᱠᱟᱱ ᱡᱷᱟᱞᱞᱟ ᱡᱷᱟᱹᱞᱞᱤ ᱥᱤᱛᱩᱝ ᱦᱚᱸ ᱞᱚᱫᱚ ᱛᱟᱹᱠᱤᱱ ᱵᱟᱱᱟᱨ ᱟᱯᱟᱦᱚᱱ ᱦᱟᱥᱟ ᱠᱟᱹᱢᱤ ᱠᱷᱚᱱ ᱵᱷᱟᱜᱮ ᱛᱮᱜᱮ ᱠᱤᱱ ᱨᱩᱣᱟᱹᱲ ᱦᱮᱡ ᱮᱱᱟ ᱚᱲᱟᱜ ᱛᱮ᱾ ᱤᱱᱟᱹ ᱛᱟᱭᱚᱢ ᱞᱚᱫᱚ ᱫᱚ ᱢᱟᱫ ᱫᱟᱨᱮ ᱞᱮᱠᱟ ᱚᱛ ᱨᱮ ᱩᱞᱴᱟᱹ ᱜᱚᱫ ᱮᱱᱟ᱾ ᱟᱡ ᱦᱚᱯᱚᱱ ᱮᱨᱟ ᱯᱷᱮᱫᱮᱧ ᱫᱚ ᱵᱷᱟᱨᱮ ᱯᱷᱟᱨᱮ ᱩᱱᱤ ᱯᱟᱨᱠᱚᱢ ᱨᱮ ᱦᱚᱵᱚᱨ ᱤᱫᱤ ᱠᱮᱫᱮᱭᱟ ᱟᱨ ᱫᱟᱜ ᱠᱚ ᱧᱩ ᱵᱟᱲᱟ ᱟᱫᱮᱭᱟ᱾ ᱢᱤᱫ ᱜᱷᱟᱹᱲᱤᱡ ᱠᱷᱟᱱ ᱜᱮ ᱞᱚᱫᱚ ᱫᱚ ᱵᱚᱦᱚᱜ ᱦᱟᱹᱥᱩ ᱧᱟᱢ ᱠᱮᱫᱮᱭᱟ, ᱦᱚᱲᱢᱚ ᱦᱚᱸ ᱫᱷᱤᱯᱟᱹᱣ ᱮᱱ ᱛᱟᱭᱟ᱾ ᱯᱷᱮᱫᱮᱧ ᱫᱚᱭ ᱵᱚᱛᱚᱨ ᱮᱱᱟ ᱟᱨ ᱟᱡ ᱦᱚᱯᱚᱱ ᱵᱟᱭ ᱦᱚᱦᱚ ᱟᱹᱜᱩ ᱠᱮᱫᱮᱭᱟ᱾ ᱟᱛᱳ ᱨᱮᱱ ᱢᱤᱫ ᱵᱟᱨ ᱦᱚᱲ ᱠᱚ ᱦᱮᱡ ᱡᱟᱣᱨᱟᱭᱮᱱᱟ᱾ ᱠᱷᱟᱱ ᱟᱛᱳ ᱨᱮᱱ ᱚᱡᱷᱟ ᱠᱚ ᱫᱮᱞᱟ ᱟᱫᱮᱭᱟ᱾ ᱩᱱᱤ ᱫᱚ ᱞᱚᱫᱚᱭ ᱡᱷᱟᱲ ᱢᱟᱱᱛᱟᱨ ᱵᱟᱲᱟ ᱠᱮᱫᱮᱭᱟ, ᱢᱮᱱᱠᱷᱟᱱ ᱵᱟᱭ ᱵᱮᱥ ᱞᱮᱱᱟ᱾ ᱤᱱᱟᱹ ᱛᱟᱭᱚᱢ ᱮᱴᱟᱜᱤᱡ ᱜᱩᱨᱩ ᱠᱚ ᱢᱟᱱᱟᱣ ᱠᱮᱫᱮᱭᱟ᱾ ᱩᱱᱤ ᱫᱚ ᱦᱮᱡ ᱛᱚᱨᱟ ᱥᱩᱱᱩᱢ ᱥᱟᱠᱟᱢᱮ ᱠᱷᱚᱡᱽ ᱞᱮᱫᱟ᱾ ᱮᱢᱟ ᱫᱮᱭᱟ ᱠᱚ, ᱢᱮᱱᱠᱷᱟᱱ ᱩᱱᱤ ᱫᱚ ᱥᱟᱠᱟᱢ ᱨᱮ ᱥᱩᱱᱩᱢ ᱚᱡᱚᱜ ᱴᱷᱤᱠ ᱠᱟᱛᱮ ᱯᱟᱭᱛᱟᱨ ᱟᱨ ᱵᱟᱠᱷᱮᱲ ᱫᱷᱩᱨᱟᱹᱣ ᱮᱱᱟ᱾ ᱵᱟᱠᱷᱮᱲ ᱵᱟᱠᱷᱮᱲ ᱛᱮ ᱟᱭᱢᱟ ᱵᱚᱸᱜᱟᱭ ᱧᱩᱢ ᱤᱫᱤ ᱠᱮᱫ ᱠᱚᱣᱟ ᱟᱨ ᱢᱩᱪᱟᱹᱫ ᱨᱮᱫᱚ ᱥᱤᱢᱟᱹ ᱵᱚᱸᱜᱟ ᱟᱨ ᱞᱚᱫᱚ ᱟᱡ ᱵᱚᱠᱚᱛ ᱵᱟᱹᱦᱩᱭ ᱯᱟᱸᱡᱟ ᱧᱟᱢ ᱠᱮᱫ ᱠᱤᱱᱟ ᱢᱮᱱᱛᱮ ᱢᱚᱬᱮ ᱦᱚᱲᱮ ᱞᱟᱹᱭᱟᱫ ᱠᱚᱣᱟ᱾ ᱤᱱᱟᱹ ᱛᱟᱭᱚᱢ ᱞᱚᱫᱚ ᱵᱚᱠᱚᱛ ᱠᱚ ᱢᱮᱛᱟ ᱫᱮᱭᱟ, "ᱢᱟᱭᱟ ᱟᱢᱨᱮᱱ ᱚᱲᱟᱜ ᱦᱚᱲ ᱜᱮ ᱧᱟᱢᱚᱜ ᱠᱟᱱᱟ, ᱢᱟ ᱵᱟᱲᱮ ᱥᱟᱢᱴᱟᱣ ᱠᱟᱭ ᱢᱮ᱾ ᱵᱮᱪᱟᱨᱟ ᱱᱩᱠᱤᱱ ᱵᱟᱱᱟᱨ ᱟᱯᱟᱦᱚᱱ ᱡᱟᱦᱟᱸ ᱞᱮᱠᱟ ᱛᱮᱠᱤᱱ ᱠᱟᱹᱢᱤ ᱟᱹᱥᱩᱞᱚᱜ ᱠᱟᱱᱟ, ᱢᱩᱪᱟᱹᱫ ᱨᱮᱢᱟ ᱡᱷᱚᱛᱚ ᱟᱢᱟᱜ ᱜᱮ ᱦᱩᱭᱩᱜ ᱛᱟᱢ᱾ ᱱᱤᱛᱚᱜ ᱫᱚ ᱱᱩᱭ ᱠᱩᱲᱤ ᱜᱤᱫᱽᱨᱟᱹ ᱦᱚᱸ ᱰᱷᱮᱨ ᱫᱚ ᱵᱟᱭ ᱞᱮᱠ ᱟᱠᱟᱱᱟ᱾" ᱱᱚᱣᱟ ᱠᱚ ᱠᱟᱛᱷᱟ ᱟᱸᱡᱚᱢ ᱠᱟᱛᱮ ᱞᱚᱫᱚ ᱟᱡ ᱵᱚᱠᱚᱛ ᱫᱚᱭ ᱨᱟᱸᱜᱟᱣ ᱮᱱᱟ ᱟᱨ ᱚᱲᱟᱜ ᱛᱮ ᱥᱮᱱ ᱠᱟᱛᱮ ᱥᱟᱱᱟᱢ ᱠᱟᱛᱷᱟ ᱟᱡ ᱨᱮᱱ ᱚᱲᱟᱜ ᱦᱚᱲᱮ ᱞᱟᱹᱭ ᱟᱫᱮᱭᱟ᱾ ᱮᱨᱟ ᱛᱮᱫ ᱛᱟᱭ ᱫᱚ ᱜᱩᱨᱩ ᱵᱟᱵᱟ ᱵᱚᱜᱮ ᱛᱮ ᱨᱳᱦᱮᱫ ᱠᱮᱫᱮᱭᱟ ᱟᱨ ᱦᱮᱨᱮᱞ ᱛᱮᱫ ᱦᱚᱸᱭ ᱢᱟᱱᱟ ᱠᱮᱫᱮᱭᱟ, ᱩᱱᱠᱩ ᱴᱷᱮᱱ ᱫᱚ ᱟᱞᱚ ᱛᱮᱫ ᱥᱮ ᱟᱞᱚᱢ ᱥᱩᱨᱩᱜᱼᱟ᱾ ᱞᱚᱫᱚ ᱛᱟᱹᱠᱤᱱ ᱵᱟᱱᱟᱨ ᱵᱚᱭᱦᱟ ᱟᱹᱰᱤ ᱥᱟᱞᱦᱟ ᱠᱤᱱ ᱛᱟᱦᱮᱸ ᱠᱟᱱ ᱛᱟᱦᱮᱸᱫ᱾ ᱥᱟᱱᱟᱢ ᱠᱟᱹᱢᱤ ᱨᱮᱜᱮ ᱠᱤᱱ ᱠᱩᱯᱞᱤ ᱪᱮᱯᱮᱫ ᱡᱚᱝᱟ ᱟᱨ ᱠᱤᱱ ᱜᱚᱯᱚᱲᱚᱜᱼᱟ, ᱢᱮᱱᱠᱷᱟᱱ ᱛᱮᱦᱮᱧ ᱠᱷᱚᱱ ᱫᱚ ᱵᱟᱱᱟ ᱦᱚᱲᱟᱜ ᱢᱟᱹᱱ ᱠᱮᱪᱮᱫ ᱮᱱ ᱛᱟᱹᱠᱤᱱᱟ ᱟᱨ ᱠᱤᱱ ᱵᱮᱥᱩᱞᱩᱠ ᱮᱱᱟ᱾ ᱜᱩᱨᱩ ᱠᱚᱫᱚ ᱥᱤᱢ ᱧᱟᱢ ᱵᱟᱲᱟ ᱠᱟᱛᱮ ᱠᱚ ᱵᱚᱸᱜᱟ ᱵᱟᱲᱟ ᱠᱮᱫ ᱠᱚᱣᱟ ᱟᱨ ᱟᱛᱳ ᱨᱮᱭᱟᱜ ᱥᱤᱢᱟᱹ ᱠᱷᱚᱱ ᱵᱟᱦᱨᱮ ᱨᱮ ᱤᱫᱤ ᱠᱟᱛᱮ ᱠᱚ ᱡᱚᱢ ᱠᱮᱫ ᱠᱚᱣᱟ ᱟᱨ ᱟᱠᱚ ᱚᱲᱟᱜ ᱛᱮᱠᱚ ᱪᱟᱞᱟᱣ ᱮᱱᱟ᱾ ᱢᱮᱱᱠᱷᱟᱱ ᱞᱚᱫᱚᱣᱟᱜ ᱨᱩᱣᱟᱹ ᱦᱚᱲᱢᱚ ᱠᱷᱚᱱ ᱵᱟᱝ ᱪᱟᱵᱟ ᱞᱮᱱ, ᱵᱚᱨᱚᱝ ᱪᱚᱝ ᱟᱨ ᱛᱮᱫ ᱜᱮ ᱛᱟᱹᱯᱤᱥ ᱮᱱᱟ᱾ ᱱᱚᱣᱟ ᱧᱮᱞ ᱠᱟᱛᱮ ᱯᱷᱮᱫᱮᱧ ᱫᱚ ᱦᱟᱱᱛᱮ ᱱᱟᱛᱮ ᱜᱷᱟᱵᱲᱟ ᱜᱷᱟᱵᱲᱤ ᱧᱤᱨ ᱟᱹᱜᱩ ᱵᱟᱲᱟ ᱠᱮᱫᱟ᱾ ᱢᱮᱱᱠᱷᱟᱱ ᱚᱠᱚᱭ ᱦᱚᱸ ᱩᱱᱤᱭᱟᱜ ᱠᱟᱛᱷᱟ ᱫᱚ ᱵᱟᱝ ᱠᱚ ᱞᱩᱛᱩᱨᱟᱜ ᱛᱟᱭᱟ᱾ ᱡᱮ ᱡᱟᱦᱟᱱ ᱵᱩᱫ ᱟᱹᱠᱤᱞ ᱦᱚᱸ ᱵᱟᱝ ᱠᱚ ᱮᱢᱟ ᱫᱮᱭᱟ, ᱪᱮᱫ ᱮ ᱪᱤᱠᱟᱹᱭᱟ ᱢᱮᱱᱛᱮ᱾ ᱚᱲᱟᱜ ᱦᱚᱨᱦᱚᱭ ᱞᱟᱹᱜᱤᱫ ᱦᱚᱸ ᱪᱮᱞᱮ ᱜᱮ ᱵᱟᱠᱚ ᱦᱮᱡ ᱜᱚᱲᱚ ᱟᱫᱮᱭᱟ᱾ ᱯᱚᱪᱷᱤᱢ ᱠᱷᱚᱱ ᱟᱨᱟᱜ ᱮᱱᱟ, ᱪᱮᱬᱮ ᱪᱤᱯᱨᱩ ᱠᱚ ᱟᱠᱚᱣᱟᱜ ᱛᱩᱠᱟᱹ ᱛᱮ ᱡᱟᱭᱜᱟ ᱠᱚ ᱪᱟᱞᱟᱣ ᱪᱟᱵᱟᱭᱮᱱᱟ᱾ ᱪᱮᱨᱚ ᱵᱮᱨᱚ ᱪᱮᱨᱚ ᱵᱮᱨᱚ ᱠᱚ ᱟᱸᱫᱳᱲ ᱞᱟᱲᱟᱣ ᱟᱠᱟᱫᱟ᱾ ᱥᱤᱧ ᱪᱟᱸᱫᱚ ᱦᱚᱸ ᱫᱤᱱ ᱵᱷᱳᱨᱟᱜ ᱦᱟᱨᱚᱱ ᱠᱚ ᱡᱤᱨᱟᱹᱣ ᱞᱟᱹᱜᱤᱫ ᱮ ᱪᱟᱞᱟᱣ ᱮᱱᱟ᱾ ᱱᱚᱝᱠᱟᱱ ᱚᱠᱛᱚ ᱨᱮ ᱯᱷᱮᱫᱮᱧ ᱫᱚ ᱚᱡᱷᱟ ᱧᱟᱢ ᱟᱹᱜᱩ ᱠᱚᱣᱟ ᱢᱮᱱᱛᱮ ᱮᱴᱟᱜ ᱟᱛᱳ ᱛᱮ ᱪᱟᱞᱟᱜ ᱠᱟᱱᱟ᱾ ᱮᱱ ᱦᱤᱞᱳᱜ ᱫᱚ ᱞᱚᱫᱚᱣᱟᱜ ᱦᱟᱞᱚᱛ ᱫᱚ ᱵᱟᱹᱲᱤᱡ ᱜᱮ ᱧᱮᱞᱚᱜ ᱠᱟᱱ ᱛᱟᱦᱮᱸᱫ᱾ ᱯᱷᱮᱫᱮᱧ ᱫᱚ ᱦᱚᱨ ᱨᱮ ᱪᱮᱫ ᱠᱚᱪᱚ ᱮᱢᱟᱱ ᱛᱮᱭᱟᱜ ᱜᱩᱱᱤ ᱵᱷᱟᱹᱵᱤ ᱤᱫᱤᱭᱮᱫ ᱠᱟᱱᱟ᱾ ᱟᱨᱮ ᱢᱮᱱ ᱮᱫᱟ, ᱡᱩᱫᱤ ᱱᱩᱭ ᱜᱩᱨᱩ ᱦᱚᱸ ᱯᱚᱭᱥᱟ ᱥᱮ ᱥᱤᱢᱮ ᱠᱷᱚᱡᱽ ᱠᱚ ᱠᱷᱟᱱ ᱚᱠᱟ ᱠᱷᱚᱱᱤᱧ ᱮᱢᱟ? ᱡᱟ ᱛᱟᱦᱮᱸ ᱠᱟᱱ ᱚᱱᱟ ᱢᱟ ᱟᱛᱳ ᱨᱮᱱ ᱚᱡᱷᱟ ᱜᱩᱨᱩ ᱜᱤᱧ ᱮᱢ ᱪᱟᱵᱟ ᱟᱠᱟᱫ ᱠᱚ᱾ ᱱᱚᱝᱠᱟ ᱦᱩᱫᱤᱥ ᱵᱟᱲᱟᱭ ᱛᱮᱜᱮ ᱩᱱᱤ ᱜᱩᱨᱩᱣᱟᱜ ᱚᱲᱟᱜ ᱮ ᱥᱮᱴᱮᱨ ᱠᱮᱫᱟ ᱟᱨ ᱦᱚᱦᱚ ᱠᱟᱛᱮ ᱨᱟᱪᱟ ᱥᱮᱫ ᱮ ᱵᱚᱞᱚᱭᱮᱱᱟ᱾ ᱢᱟᱹᱪᱤ ᱜᱟᱸᱰᱚ ᱠᱚ ᱵᱮᱞ ᱟᱫᱮᱭᱟ ᱟᱨ ᱫᱩᱲᱩᱵ ᱛᱤᱸᱜᱩᱱ ᱠᱚ ᱢᱮᱛᱟ ᱫᱮᱭᱟ᱾ ᱠᱷᱟᱱ ᱜᱩᱨᱩ ᱵᱟᱵᱟ ᱫᱚ ᱩᱱᱤ ᱠᱩᱞᱤ ᱠᱮᱫᱮᱭᱟ, ᱛᱚᱵᱮ ᱢᱟᱹᱭ, ᱵᱚᱛᱚᱨ ᱜᱮ ᱚᱠᱟ ᱥᱮᱫ ᱮᱢ ᱦᱮᱡ ᱟᱫ ᱞᱮᱭᱟ? ᱯᱷᱮᱫᱮᱧ ᱫᱚ ᱨᱟᱜ ᱢᱮᱫᱦᱟ ᱟᱛᱮ ᱡᱷᱚᱛᱚ ᱠᱟᱛᱷᱟ ᱜᱩᱨᱩ ᱵᱟᱵᱟᱭ ᱞᱟᱹᱭ ᱟᱫᱮᱭᱟ᱾ ᱮᱱ ᱦᱤᱞᱳᱜ ᱧᱩᱦᱩᱢᱮᱱ ᱛᱮ ᱜᱩᱨᱩ ᱵᱟᱵᱟ ᱫᱚ ᱥᱩᱱᱩᱢ ᱥᱟᱠᱟᱢ ᱫᱚ ᱵᱟᱭ ᱧᱮᱞ ᱞᱮᱫᱟ᱾ ᱢᱤᱫᱴᱮᱱ ᱠᱟᱰᱮᱡ ᱛᱮ ᱚᱛ ᱨᱮ ᱠᱷᱟᱹᱲᱤ ᱠᱮᱫᱟ, ᱵᱚᱸᱜᱟ ᱜᱮ ᱧᱩᱢ ᱧᱟᱢ ᱠᱮᱫᱮᱭᱟ᱾ ᱠᱷᱟᱱ ᱠᱷᱚᱨᱚᱪ ᱵᱚᱨᱚᱪ ᱮ ᱞᱟᱹᱭ ᱟᱫᱮᱭᱟ ᱟᱨᱮ ᱢᱮᱱ ᱠᱮᱫᱟ ᱡᱮ, ᱱᱚᱝᱠᱟᱱ ᱠᱚᱢᱟ ᱚᱝ ᱛᱮᱜᱤᱧ ᱵᱮᱥᱮᱫ ᱠᱚ᱾ ᱫᱚ ᱟᱢ ᱫᱚ ᱚᱲᱟᱜ ᱛᱮ ᱨᱩᱣᱟᱹᱲ ᱢᱮ, ᱤᱧ ᱫᱚ ᱜᱟᱯᱟ ᱥᱮᱛᱟᱜ ᱤᱧ ᱪᱟᱞᱟᱜᱼᱟ᱾ ᱢᱤᱫᱴᱮᱱ ᱠᱟᱵᱽᱨᱟ ᱥᱤᱢ, ᱢᱤᱫ ᱯᱩᱲᱤᱭᱟᱹ ᱥᱤᱸᱫᱩᱨ, ᱛᱷᱚᱲᱟ ᱜᱟᱱ ᱟᱫᱽᱣᱟ ᱪᱟᱣᱞᱮ ᱟᱨ 1 ᱴᱟᱠᱟ 4 ᱟᱱᱟ ᱯᱚᱭᱥᱟᱢ ᱡᱚᱜᱟᱲ ᱫᱚᱦᱚᱭᱟ᱾ ᱟᱨ ᱥᱟᱣᱟ ᱢᱚᱠᱚ ᱱᱟᱣᱟ ᱵᱚᱥᱛᱚᱨ ᱦᱚᱸ᱾ ᱨᱟᱱ ᱨᱮᱦᱮᱫ ᱨᱮᱭᱟᱜ ᱜᱩᱨᱩ ᱵᱟᱵᱟ ᱫᱚ ᱪᱮᱫ ᱦᱚᱸ ᱵᱟᱭ ᱢᱮᱱ ᱞᱟᱜᱼᱟ᱾ ᱯᱷᱮᱫᱮᱧ ᱫᱚ ᱜᱩᱨᱩ ᱵᱟᱵᱟᱜ ᱠᱟᱛᱷᱟ ᱟᱸᱡᱚᱢ ᱠᱟᱛᱮ ᱢᱮᱱ ᱠᱮᱫᱟ, ᱮ ᱜᱩᱨᱩ ᱵᱟᱵᱟ, ᱤᱧ ᱴᱷᱮᱱ ᱫᱚ ᱪᱮᱫ ᱦᱚᱸ ᱵᱟᱹᱱᱩᱜᱼᱟ᱾ ᱢᱟ ᱤᱧ ᱵᱟᱵᱟ ᱫᱚ ᱡᱟᱦᱟᱸ ᱞᱮᱠᱟᱛᱮ ᱵᱮᱥ ᱠᱟᱭ ᱢᱮ᱾ ᱡᱤᱣᱤ ᱛᱟᱦᱮᱱ ᱵᱷᱳᱨ ᱟᱢᱟᱜ ᱨᱤᱱ ᱞᱤᱧ ᱦᱟᱞᱟᱭᱟ ᱟᱨ ᱟᱥᱞᱟ ᱫᱚᱞᱤᱧ ᱠᱟᱹᱢᱤ ᱦᱟᱞᱟ ᱠᱟᱛᱟᱢᱟ᱾ ᱱᱚᱣᱟ ᱠᱚ ᱠᱟᱛᱷᱟ ᱯᱷᱮᱫᱮᱧ ᱫᱚ ᱟᱹᱰᱤ ᱠᱚᱢᱡᱩᱨᱤ ᱠᱟᱛᱮ ᱢᱮᱱ ᱠᱮᱫᱟ ᱟᱨᱮ ᱡᱚᱲᱦᱟᱛ ᱮᱱᱟ, ᱢᱮᱱᱠᱷᱟᱱ ᱜᱩᱨᱩ ᱵᱟᱵᱟ ᱚᱱᱛᱚᱨ ᱨᱮ ᱱᱟᱥᱮ ᱦᱚᱸ ᱫᱟᱭᱟ ᱫᱚ ᱵᱟᱝ ᱦᱮᱡ ᱞᱮᱱᱟ᱾ ᱪᱟᱞᱟᱜ ᱫᱚ ᱵᱟᱭ ᱨᱮᱵᱮᱱ ᱞᱮᱱᱟ᱾ ᱯᱷᱮᱫᱮᱧ ᱫᱚ ᱦᱟᱭ ᱱᱤᱥᱟᱹᱥ ᱟᱱᱛᱮ ᱚᱸᱰᱮ ᱠᱷᱚᱱ ᱫᱚ ᱚᱲᱟᱜ ᱛᱮ ᱢᱚᱦᱰᱟᱭᱮᱱᱟ᱾ ᱟᱛᱳᱭ ᱫᱮᱭᱟ ᱞᱮᱫ ᱧᱟᱢ ᱞᱮᱫ ᱥᱮᱨᱢᱟ ᱨᱮ ᱠᱟᱨᱤᱫᱟ ᱨᱤᱢᱤᱞ ᱨᱟᱠᱟᱵ ᱮᱱᱛᱮ ᱧᱤᱫᱟᱹ ᱪᱟᱸᱫᱚ ᱫᱚᱭ ᱩᱫ ᱠᱮᱫᱮᱭᱟ᱾ ᱢᱮᱱ ᱢᱮ ᱠᱟᱲᱟᱝ ᱧᱩᱛ ᱟᱹᱭᱠᱟᱹᱣ ᱮᱱᱟ, ᱦᱚᱨ ᱦᱚᱸ ᱵᱟᱝ ᱧᱮᱞ ᱧᱟᱢᱚᱜ ᱠᱟᱱᱟ᱾ ᱦᱮᱸ, ᱡᱚᱠᱷᱚᱱ ᱛᱚᱠᱷᱚᱱ ᱚᱱᱟ ᱠᱟᱨᱤᱫᱟ ᱨᱤᱢᱤᱞ ᱨᱮ ᱢᱤᱫ ᱵᱟᱨ ᱫᱚᱢ ᱵᱤᱡᱽᱞᱤ ᱢᱟᱞᱠᱟᱜ ᱠᱟᱱ ᱛᱟᱦᱮᱸ ᱠᱟᱱᱛᱮ ᱚᱱᱟ ᱜᱮ ᱵᱟᱰᱟᱭ ᱢᱮ ᱦᱚᱨ ᱩᱫᱩᱜᱤᱡ ᱫᱚᱭ ᱦᱩᱭ ᱮᱱᱟ᱾ ᱯᱷᱮᱫᱮᱧ ᱫᱚ ᱛᱚᱦᱚᱫ ᱛᱟᱹᱠᱤᱡ ᱠᱟᱰᱟᱢ ᱠᱩᱰᱩᱢ ᱵᱷᱩᱛ ᱞᱮᱠᱟ ᱚᱱᱟ ᱧᱩᱛ ᱨᱮ ᱚᱲᱟᱜ ᱛᱮ ᱦᱮᱡ ᱮᱱᱟ᱾ ᱟᱡ ᱵᱟᱵᱟ ᱫᱚ ᱯᱟᱹᱦᱤᱞ ᱞᱮᱠᱟ ᱜᱮ ᱦᱮᱡ ᱧᱟᱢ ᱠᱮᱫᱮᱭᱟᱭ᱾ ᱠᱩᱞᱤ ᱠᱮᱫᱮᱭᱟᱭ, ᱦᱮᱸᱫᱟ ᱵᱟᱵᱟ, ᱪᱮᱫ ᱞᱮᱠᱟᱢ ᱟᱹᱭᱠᱟᱹᱣ ᱮᱫᱟ? ᱞᱚᱫᱚ ᱫᱚ ᱨᱚᱨᱚᱲᱮ ᱢᱮᱱ ᱞᱮᱫᱟ, ᱢᱮᱱᱠᱷᱟᱱ ᱵᱟᱭ ᱨᱚᱲ ᱫᱟᱲᱮᱭᱟᱫᱟ᱾ ᱮᱠᱮᱱ ᱞᱩᱴᱤ ᱜᱮ ᱞᱟᱲᱟᱣ ᱠᱟᱛᱮ ᱛᱷᱤᱨ ᱮᱱ ᱛᱟᱭᱟ᱾ ᱯᱷᱮᱫᱮᱧ ᱫᱚ ᱵᱮᱵᱟᱹᱲᱤᱡ ᱮ ᱵᱷᱟᱵᱽᱱᱟᱭᱮᱱᱟ᱾ ᱫᱚᱥᱟᱨ ᱦᱤᱞᱳᱜ ᱥᱮᱛᱟᱜ ᱟᱫᱚᱢ ᱦᱚᱲ ᱠᱚ ᱢᱮᱱ ᱠᱮᱫᱟ, ᱵᱟᱝᱢᱟ ᱯᱷᱟᱞᱱᱟ ᱟᱛᱳ ᱨᱮ ᱢᱤᱫ ᱦᱚᱲ ᱚᱠᱟ ᱠᱷᱚᱱ ᱪᱚᱭ ᱦᱮᱡ ᱟᱠᱟᱱᱟ᱾ ᱩᱱᱤ ᱫᱚ ᱨᱮᱸᱜᱮᱡ ᱦᱚᱲ ᱮᱢᱱᱤ ᱛᱮᱜᱮ ᱨᱟᱱᱮ ᱮᱢᱟ ᱠᱚ ᱠᱟᱱᱟ᱾ ᱠᱟᱛᱷᱟᱡ ᱩᱱᱤ ᱫᱚ ᱱᱤᱛ ᱱᱤᱭᱟᱹ ᱠᱚᱨᱮ ᱜᱮ ᱛᱟᱦᱮᱸ ᱦᱟᱛᱟᱲᱚᱜᱼᱟ᱾" ᱱᱚᱣᱟ ᱠᱟᱛᱷᱟ ᱟᱸᱡᱚᱢ ᱠᱟᱛᱮ ᱯᱷᱮᱫᱮᱧ ᱫᱚ ᱦᱟᱠᱚ ᱵᱟᱠᱚ ᱩᱱᱤ ᱦᱚᱲ ᱴᱷᱮᱱᱮ ᱪᱟᱞᱟᱣ ᱮᱱᱟ ᱟᱨ ᱟᱡ ᱵᱟᱵᱟᱣᱟᱜ ᱥᱟᱱᱟᱢ ᱦᱟᱞᱪᱟᱞ ᱩᱱᱤ ᱞᱟᱹᱭ ᱟᱫᱮᱭᱟ᱾ ᱠᱷᱟᱱ ᱩᱱᱤ ᱦᱚᱲ ᱫᱚ ᱦᱮᱡ ᱠᱟᱛᱮ ᱞᱚᱫᱚᱭ ᱧᱮᱞ ᱵᱟᱲᱟ ᱠᱮᱫᱮᱭᱟ ᱟᱨ ᱨᱟᱱᱮ ᱮᱢᱟᱫᱮᱭᱟ᱾ ᱟᱨ ᱯᱷᱮᱫᱮᱧᱮ ᱢᱮᱛᱟᱫᱮᱭᱟ ᱡᱮ, "ᱟᱞᱚᱢ ᱵᱷᱟᱵᱽᱱᱟᱜᱼᱟ, ᱟᱢ ᱵᱟᱵᱟ ᱫᱚ ᱟᱹᱰᱤ ᱩᱥᱟᱹᱨᱟ ᱜᱮ ᱵᱮᱥᱚᱜᱼᱟ᱾ ᱨᱟᱱ ᱫᱚ ᱤᱧ ᱴᱷᱮᱱ ᱠᱷᱚᱱ ᱟᱨᱦᱚᱸ ᱟᱹᱜᱩᱭ ᱢᱮ ᱱᱟᱦᱟᱜ᱾" ᱯᱷᱮᱫᱮᱧ ᱫᱚ ᱫᱤᱱᱟᱹᱢ ᱜᱮ ᱩᱱᱤ ᱦᱚᱲ ᱴᱷᱮᱱ ᱠᱷᱚᱱ ᱟᱡ ᱵᱟᱵᱟ ᱨᱟᱱᱮ ᱟᱹᱜᱩᱣᱟᱭᱟ᱾ ᱚᱱᱠᱟ ᱚᱱᱠᱟᱛᱮ ᱦᱟᱯᱛᱟ ᱫᱤᱱ ᱜᱟᱱ ᱛᱮᱜᱮ ᱞᱚᱫᱚ ᱫᱚᱭ ᱵᱮᱥ ᱮᱱᱟ᱾ ᱚᱡᱷᱟ ᱢᱩᱨᱠᱷᱩᱣᱟᱜ ᱯᱷᱮᱨ ᱨᱮ ᱛᱟᱦᱮᱱ ᱠᱷᱟᱱ ᱦᱩᱱᱟᱹᱝ ᱵᱮᱥ ᱠᱚᱜ ᱪᱚᱭ ᱵᱟᱝ ᱪᱚᱝ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾